ᱥᱟᱱᱟᱢ ᱠᱚᱜᱮ ᱨᱚᱲᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱢᱟᱹᱱᱢᱤ ᱥᱤᱨᱡᱚᱱ ᱠᱟᱛᱷᱟ ᱜᱮ ᱠᱷᱟᱴᱚ ᱢᱟᱪᱷᱟ ᱛᱤᱧ ᱵᱟᱰᱟᱭ ᱦᱚᱪᱚᱭᱮᱫ ᱵᱚᱱᱟ᱾ ᱮᱥᱤᱭᱳ ᱠᱷᱚᱱ ᱢᱟᱹᱱᱢᱤ ᱡᱚᱱᱚᱢ, ᱯᱤᱞᱪᱩ ᱠᱚᱲᱟ ᱯᱤᱞᱪᱩ ᱠᱩᱲᱤ ᱮᱛᱚᱦᱚᱵ ᱢᱟᱹᱱᱢᱤ᱾ ᱦᱤᱦᱤᱲᱤ ᱯᱤᱯᱤᱲᱤ ᱨᱮ ᱮᱭᱟᱭ ᱠᱚᱲᱟ ᱮᱭᱟᱭ ᱠᱩᱲᱤ ᱠᱚ ᱦᱩᱭ ᱮᱱᱟ᱾ ᱦᱤᱦᱤᱲᱤ ᱯᱤᱯᱤᱲᱤ ᱠᱷᱚᱱ ᱛᱮ ᱠᱷᱚᱡᱽ ᱠᱟᱢᱟᱱ ᱛᱮᱵᱚ ᱦᱮᱡ ᱮᱱᱟ᱾ ᱠᱷᱚᱡᱽ ᱠᱟᱢᱟᱱ ᱠᱷᱚᱱ ᱛᱮ ᱦᱟᱨᱟᱛᱟ ᱵᱩᱨᱩ ᱛᱮᱵᱚ ᱦᱮᱡ ᱮᱱᱟ᱾ ᱦᱟᱨᱟᱛᱟ ᱵᱩᱨᱩ ᱨᱮ ᱮᱭᱟᱭ ᱥᱤᱧ ᱮᱭᱟᱭ ᱧᱤᱫᱟᱹ ᱥᱤᱸᱜᱤ ᱫᱟᱜ ᱮ ᱡᱟᱹᱲᱤ ᱠᱮᱜᱼᱟ᱾ ᱦᱟᱨᱟᱛᱟ ᱵᱩᱨᱩ ᱠᱷᱚᱱ ᱛᱮ ᱥᱟᱥᱟᱝ ᱵᱮᱲᱟ ᱛᱮᱵᱚ ᱦᱮᱡ ᱮᱱᱟ᱾ ᱥᱟᱥᱟᱝ ᱵᱮᱲᱟ ᱨᱮᱵᱚ ᱡᱟᱹᱛᱤ ᱛᱟᱞᱟᱭᱮᱱᱟ᱾ ᱥᱟᱥᱟᱝ ᱵᱮᱲᱟ ᱠᱷᱚᱱ ᱛᱮ ᱡᱟᱨᱯᱤ ᱫᱤᱥᱚᱢ ᱛᱮᱵᱚ ᱦᱮᱡ ᱮᱱᱟ᱾ ᱛᱟᱨᱯᱚᱨᱮ ᱡᱟᱨᱯᱤ ᱫᱤᱥᱚᱢ ᱠᱷᱚᱱ ᱛᱮ ᱥᱤᱧ ᱫᱩᱣᱟᱹᱨ ᱛᱮᱵᱚ ᱦᱮᱡ ᱮᱱᱟ᱾ ᱥᱤᱧ ᱫᱩᱣᱟᱹᱨ ᱠᱷᱚᱱ ᱛᱮ ᱵᱟᱭ ᱫᱩᱣᱟᱹᱨ ᱛᱮᱵᱚ ᱦᱮᱡ ᱮᱱᱟ᱾ ᱵᱟᱭ ᱫᱩᱣᱟᱹᱨ ᱠᱷᱚᱱ ᱛᱮ ᱟᱭᱨᱮ ᱫᱤᱥᱚᱢ ᱛᱮᱵᱚ ᱦᱮᱡ ᱮᱱᱟ᱾ ᱟᱭᱨᱮ ᱫᱤᱥᱚᱢ ᱠᱷᱚᱱ ᱛᱮ ᱠᱟᱣᱰᱮ ᱛᱮᱵᱚ ᱦᱮᱡ ᱮᱱᱟ᱾ ᱠᱟᱣᱰᱮ ᱫᱤᱥᱚᱢ ᱠᱷᱚᱱ ᱛᱮ ᱪᱟᱹᱭ ᱫᱤᱥᱚᱢ ᱛᱮᱵᱚ ᱦᱮᱡ ᱮᱱᱟ᱾ ᱪᱟᱹᱭ ᱫᱤᱥᱚᱢ ᱠᱷᱚᱱ ᱛᱮ